ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱷᱟᱲᱠᱷᱚᱸᱰ ᱨᱮᱱᱟᱜ ᱞᱟᱞᱢᱟᱹᱴᱤᱭᱟᱹ ᱵᱳᱣᱟᱨᱤᱡᱳᱲ ᱥᱚᱲᱚᱠ ᱡᱟᱸᱜᱮ ᱫᱟᱨᱟᱢ ᱥᱚᱢᱟᱡᱽ ᱥᱩᱥᱟᱹᱨᱤᱭᱟᱹ ᱨᱚᱵᱤᱞᱟᱞ ᱦᱮᱢᱵᱨᱚᱢᱟᱜ ᱚᱯᱚᱦᱚᱨᱚᱱ ᱵᱤᱨᱩᱫᱽ ᱨᱮ᱾ ᱟᱥᱮᱠᱟᱣᱟᱜ ᱵᱤᱱᱤᱰ ᱵᱟᱵᱚᱫ ᱜᱟᱞᱢᱟᱨᱟᱣ ᱦᱩᱭᱮᱱᱟ ᱵᱟᱞᱮᱥᱚᱨ ᱨᱮᱱᱟᱜ ᱰᱤᱜᱤᱨᱤ ᱯᱟᱦᱟᱲ ᱨᱮ᱾ ᱯᱷᱩᱴᱵᱚᱞ ᱠᱷᱮᱞᱳᱰ ᱦᱮᱯᱨᱟᱣ ᱰᱟᱹᱦᱤ ᱨᱮ ᱢᱟᱨᱟᱝ ᱯᱮᱲᱟ ᱢᱚᱱᱛᱨᱤ ᱵᱤᱨᱵᱟᱦᱟ ᱦᱟᱸᱥᱫᱟ᱾ ᱡᱟᱫᱚᱵᱯᱩᱨ ᱤᱭᱩᱱᱤᱵᱷᱟᱨᱥᱤᱴᱤ ᱨᱮᱱᱟᱜ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴᱟᱜ ᱠᱟᱹᱢᱤ ᱦᱚᱨᱟ᱾ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱵᱳᱣᱟᱨᱤᱡᱳᱲ ᱮᱞᱟᱠᱟ ᱠᱷᱚᱱ 4 ᱚᱠᱴᱳᱵᱚᱨ 2021 ᱢᱟᱹᱦᱤᱛ ᱦᱤᱞᱳᱜ ᱥᱚᱢᱟᱡᱽ ᱥᱩᱥᱟᱹᱨᱤᱭᱟᱹ ᱨᱚᱵᱤᱞᱟᱞ ᱦᱮᱢᱵᱨᱚᱢ ᱟᱨ ᱨᱚᱢᱮᱥ ᱠᱤᱥᱠᱩ ᱚᱯᱚᱦᱚᱨᱚᱱ ᱨᱮᱱᱟᱜ ᱥᱟᱹᱨᱫᱤ ᱥᱮᱸᱜᱮᱞ ᱡᱩᱞᱩᱜ ᱞᱮᱠᱟ ᱜᱚᱴᱟ ᱪᱷᱟᱹᱯᱞᱟᱹᱣ ᱮᱱᱟ᱾ 5 ᱚᱠᱴᱳᱵᱚᱨ 2021 ᱢᱟᱹᱦᱤᱛ ᱦᱤᱞᱳᱜ ᱟᱨᱦᱚᱸ ᱞᱟᱞᱢᱟᱹᱴᱤᱭᱟᱹ ᱵᱳᱣᱟᱨᱤᱡᱳᱲ ᱥᱚᱲᱚᱠ ᱡᱟᱸᱜᱮ ᱫᱟᱨᱟᱢ ᱠᱟᱹᱢᱤ ᱦᱚᱨᱟ ᱠᱚᱢ ᱥᱮ ᱠᱚᱢ 15 ᱠᱤᱞᱳᱢᱤᱴᱟᱨ ᱦᱟᱹᱵᱤᱡ ᱢᱤᱫ ᱢᱤᱫ ᱮᱞᱟᱠᱟ ᱨᱮ ᱦᱩᱭ ᱮᱱᱟ᱾ ᱱᱚᱛᱮ ᱠᱷᱚᱵᱚᱨ ᱧᱟᱢᱚᱜ ᱠᱟᱱᱟ ᱞᱤᱴᱤᱯᱟᱲᱟ ᱛᱷᱟᱱᱟ ᱯᱟᱦᱴᱟ ᱠᱷᱚᱱ ᱡᱮ ᱨᱚᱵᱤᱞᱟᱞ ᱦᱮᱢᱵᱨᱚᱢ ᱧᱟᱢ ᱟᱠᱟᱱᱟᱭ ᱢᱮᱱᱛᱮ᱾ ᱱᱚᱣᱟ ᱦᱚᱸ ᱵᱟᱰᱟᱭ ᱧᱟᱢ ᱟᱠᱟᱱᱟ ᱱᱟᱯᱟᱭ ᱜᱮ ᱢᱮᱱᱟᱭᱟ᱾ ᱟᱛᱳ ᱨᱮᱱ ᱟᱨ ᱮᱞᱟᱠᱟ ᱨᱮᱱ ᱦᱚᱲ ᱵᱟᱝ ᱠᱚ ᱢᱟᱱᱟᱣ ᱫᱟᱲᱮᱭᱟᱜ ᱠᱟᱱᱟ᱾ ᱩᱱᱠᱩᱣᱟᱜ ᱢᱮᱱ ᱫᱚ, ᱛᱤᱱ ᱦᱟᱹᱵᱤᱡ ᱟᱛᱳ ᱛᱮ ᱵᱟᱭ ᱨᱩᱣᱟᱹᱲ ᱦᱤᱡᱩᱜ ᱠᱟᱱᱟ, ᱟᱞᱮᱭᱟᱜ ᱢᱮᱫ ᱛᱮ ᱵᱟᱝ ᱞᱮ ᱧᱮᱞ ᱧᱟᱢᱮ ᱠᱟᱱᱟ, ᱩᱱ ᱦᱟᱹᱵᱤᱡ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱪᱟᱞᱟᱣ ᱤᱫᱤᱜᱼᱟ ᱢᱮᱱᱛᱮ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱟᱨ ᱛᱤᱦᱤᱧ ᱫᱤᱱ ᱵᱷᱳᱨ ᱨᱮᱭᱟᱜ ᱚᱠᱟ ᱫᱷᱟᱨᱱᱟ ᱛᱟᱦᱮᱸ ᱠᱟᱱ, ᱚᱱᱟ ᱫᱷᱟᱨᱱᱟ ᱢᱩᱪᱟᱹᱫ ᱨᱮᱭᱟᱜ ᱮ ᱜᱷᱳᱥᱱᱟ ᱠᱮᱫᱟ ᱡᱮ ᱟᱹᱭᱩᱵ ᱮᱱᱟ ᱟᱨ ᱟᱵᱚ ᱛᱟᱞᱟᱨᱮ ᱜᱚᱜᱚ ᱛᱟᱠᱚ ᱢᱮᱱᱟᱜ ᱠᱚᱣᱟ, ᱵᱚᱭᱦᱟ ᱢᱤᱥᱨᱟ ᱠᱚ ᱢᱮᱱᱟᱜ ᱠᱚᱣᱟ, ᱟᱨ ᱱᱚᱣᱟ ᱵᱟᱡᱟᱨ ᱛᱟᱞᱟᱨᱮ ᱩᱱᱠᱩ ᱥᱟᱞᱟᱜ ᱛᱟᱦᱮᱱ ᱧᱤᱫᱟᱹ ᱵᱤᱛᱟᱹᱣ ᱫᱚ ᱡᱟᱦᱟᱸᱴᱟᱜ ᱞᱮᱠᱟ ᱛᱮᱜᱮ ᱥᱟᱹᱫᱷᱤᱭᱟᱹ ᱵᱟᱭ ᱮᱢ ᱮᱫᱟ᱾ ᱚᱱᱟ ᱤᱭᱟᱹᱛᱮ ᱟᱵᱚ ᱵᱮᱞᱟ ᱦᱟᱹᱥᱩᱨᱮᱱ ᱥᱟᱶᱛᱮ ᱟᱵᱚ ᱟᱯᱟᱱ ᱟᱹᱯᱤᱱ ᱚᱲᱟᱜ ᱥᱮᱫ ᱵᱚ ᱫᱩᱠᱟᱹᱱᱟ ᱱᱟᱦᱟᱜ᱾ ᱢᱮᱱᱠᱷᱟᱱ ᱛᱤᱦᱤᱧ ᱚᱠᱟ ᱢᱟᱝ ᱟᱨ ᱰᱤᱢᱟᱱᱰ ᱵᱚ ᱫᱚᱦᱚ ᱟᱠᱟᱫ ᱥᱚᱨᱠᱟᱨ ᱴᱷᱮᱱ ᱥᱮ ᱟᱵᱚᱨᱮᱱ ᱥᱟᱥᱚᱱ ᱠᱚ ᱴᱷᱮᱱ, ᱚᱱᱟ ᱜᱚᱝ ᱫᱚ ᱦᱩᱭᱩᱜ ᱛᱟᱠᱚ ᱜᱮᱭᱟ᱾ ᱛᱤᱦᱤᱧ ᱟᱵᱚᱣᱟᱜ ᱫᱷᱟᱨᱱᱟ ᱯᱨᱚᱫᱚᱨᱥᱚᱱ ᱪᱟᱦᱮ ᱵᱳᱣᱟᱨᱤᱡᱳᱲ ᱨᱮ ᱦᱩᱭᱩᱜ, ᱪᱟᱦᱮ ᱞᱟᱞᱵᱟᱹᱴᱤᱭᱟᱹ ᱨᱮ ᱦᱩᱭᱩᱜ, ᱪᱟᱦᱮ ᱯᱟᱦᱟᱲᱯᱩᱨ ᱵᱮᱱᱰᱟ ᱨᱮ ᱦᱩᱭᱩᱜ, ᱡᱟᱦᱟᱸ ᱨᱮᱜᱮ ᱦᱩᱭᱩᱜ, ᱢᱮᱱᱠᱷᱟᱱ ᱱᱚᱣᱟ ᱨᱮᱭᱟᱜ ᱥᱮᱸᱜᱮᱞ ᱫᱚ ᱡᱩᱞ ᱪᱩᱠᱟᱹᱣ ᱠᱟᱱᱟ᱾ ᱟᱨ ᱦᱤᱡᱩᱜ ᱠᱟᱱ ᱥᱚᱢᱚᱭ ᱨᱮ ᱥᱟᱦᱮᱵᱽᱜᱚᱸᱡᱽ ᱡᱮᱞᱟ ᱨᱮᱦᱚᱸ ᱫᱷᱟᱨᱱᱟ ᱦᱩᱭ ᱫᱟᱲᱮᱭᱟᱜᱼᱟ, ᱚᱸᱰᱮ ᱦᱚᱸ ᱵᱚᱱᱫᱤ ᱦᱩᱭ ᱫᱟᱲᱮᱭᱟᱜᱼᱟ, ᱟᱨ ᱮᱴᱟᱜ ᱡᱮᱞᱟ ᱨᱮᱦᱚᱸ ᱱᱚᱣᱟ ᱨᱮᱭᱟᱜ ᱟᱱᱫᱳᱞᱚᱱ ᱦᱩᱭ ᱫᱟᱲᱮᱭᱟᱜᱼᱟ᱾ ᱮᱱᱛᱮ ᱛᱤᱦᱤᱧ ᱡᱚᱛᱚ ᱟᱹᱫᱤᱵᱟᱹᱥᱤ ᱥᱚᱢᱟᱡᱽ ᱨᱮᱱ ᱦᱚᱲᱟᱜ ᱤᱱᱫᱨᱤ ᱫᱚ ᱥᱮᱸᱜᱮᱞ ᱪᱩᱠᱟᱹᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱞᱮᱫ ᱳᱰᱤᱥᱟ ᱯᱚᱱᱚᱛ ᱵᱟᱞᱮᱥᱚᱨ ᱡᱮᱞᱟ ᱰᱤᱜᱽᱨᱤ ᱯᱟᱹᱦᱤ ᱪᱟᱸᱜᱟ ᱨᱮᱱ ᱠᱟᱹᱢᱤᱭᱟᱹ ᱠᱚᱣᱟᱜ ᱫᱩᱯᱲᱩᱵ ᱦᱩᱭ ᱮᱱᱟ᱾ ᱫᱟᱨᱟᱭ ᱠᱟᱱ 15, 16, 17 ᱚᱠᱴᱳᱵᱚᱨ 2021 ᱢᱟᱹᱦᱤᱛ ᱨᱮ ᱵᱤᱱᱤᱰ ᱦᱩᱭᱩᱜᱼᱟ᱾ ᱚᱱᱟ ᱤᱫᱤ ᱠᱟᱛᱮ ᱥᱮᱞᱮᱫ ᱨᱮᱱ ᱠᱟᱹᱢᱤᱭᱟᱹ ᱟᱨ ᱟᱥᱲᱟ ᱨᱮᱱ ᱠᱟᱹᱢᱤᱭᱟᱹ ᱠᱚ ᱫᱩᱯᱲᱩᱵ ᱧᱟᱯᱟᱢ ᱞᱮᱱᱟ ᱠᱚ ᱟᱨ ᱚᱱᱟ ᱤᱫᱤ ᱠᱟᱛᱮ ᱜᱟᱞᱢᱟᱨᱟᱣ ᱦᱩᱭ ᱮᱱᱟ᱾ ᱯᱟᱹᱴᱷᱩᱣᱟᱹ ᱠᱚᱣᱟᱜ ᱡᱟᱦᱟᱸ ᱟᱱᱟᱴ ᱟᱞᱚ ᱦᱩᱭᱩᱜ ᱢᱟ, ᱟᱱᱟᱴ ᱥᱟᱦᱟᱭ ᱞᱟᱹᱜᱤᱫ ᱡᱟᱛᱮ ᱠᱟᱹᱢᱤᱭᱟᱹ ᱱᱟᱯᱟᱭ ᱞᱮᱠᱟ ᱥᱟᱹᱛ ᱠᱚ ᱛᱟᱦᱮᱱᱟ, ᱥᱟᱱᱟᱢ ᱞᱮᱠᱟᱱ ᱟᱱᱟᱴ ᱟᱧᱪᱷᱟᱴ ᱥᱟᱦᱟᱭ ᱨᱮᱱᱟᱜ᱾ ᱵᱟᱰᱟᱭ ᱟᱠᱟᱱᱟ, ᱱᱮᱥ 140 ᱞᱮᱠᱟ ᱯᱟᱹᱴᱷᱩᱣᱟᱹ ᱠᱚ ᱵᱤᱱᱤᱰ ᱨᱮᱠᱚ ᱫᱩᱲᱩᱵ ᱟᱠᱟᱱᱟ᱾ ᱞᱳᱣᱟᱨ ᱨᱮᱫᱚ 81 ᱡᱚᱱ, ᱦᱟᱭᱟᱨ ᱨᱮᱫᱚ 41 ᱡᱚᱱ, ᱢᱮᱴᱨᱤᱠ 10 ᱡᱚᱱ, 12 ᱨᱮᱫᱚ ᱪᱷᱚ ᱡᱚᱱᱟ᱾ ᱟᱨᱦᱚᱸ ᱵᱟᱰᱟᱭ ᱟᱠᱟᱱᱟ, ᱱᱩᱠᱩ ᱯᱟᱹᱴᱷᱩᱣᱟᱹ ᱠᱚ ᱵᱷᱤᱛᱤᱨ ᱠᱷᱚᱱ ᱪᱚᱱᱰᱤᱯᱩᱨ ᱵᱟᱥᱤᱱᱫᱟ, ᱠᱷᱟᱱᱫᱽᱠᱷᱟᱞ, ᱥᱚᱱᱱᱟᱥᱤ, ᱡᱚᱞᱮᱥᱥᱚᱨ, ᱵᱟᱦᱟᱞᱳᱫᱟ, ᱡᱷᱟᱲᱠᱷᱚᱸᱰ ᱞᱮᱠᱟᱱ ᱟᱭᱢᱟ ᱴᱷᱟᱶ ᱨᱮᱱ ᱪᱮᱪᱮᱫᱤᱭᱟᱹ ᱠᱚ ᱵᱤᱱᱤᱰ ᱨᱮᱠᱚ ᱥᱮᱞᱮᱫᱚᱜ ᱠᱟᱱᱟ᱾ ᱵᱟᱞᱮᱥᱥᱚᱨ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱚᱱᱛᱚ ᱛᱟᱹᱠᱤᱱ᱾ ᱟᱫᱚ ᱤᱧᱟᱹᱜ ᱢᱮᱱᱫᱚ ᱡᱟᱦᱟᱱᱟᱜ ᱜᱮ ᱵᱚᱱ ᱠᱟᱹᱢᱤᱭᱟ, ᱡᱟᱦᱟᱱᱟᱜ ᱢᱟᱱᱮ ᱟᱜᱚᱛᱮ ᱟᱞᱚ ᱢᱟᱱᱮ ᱵᱷᱩᱞᱩᱜ ᱢᱟ, ᱚᱱᱟ ᱥᱩᱫᱷᱟᱹᱨ ᱞᱟᱹᱜᱤᱫ, ᱚᱱᱟ ᱥᱚᱡᱷᱮ ᱞᱟᱹᱜᱤᱫ ᱚᱱᱟ ᱜᱟᱯᱟᱞᱢᱟᱨᱟᱣ ᱠᱚᱵᱚᱱ ᱴᱷᱟᱹᱣᱠᱟᱹᱭᱮᱫᱼᱟ᱾ ᱟᱫᱚ ᱱᱤᱛᱚᱜ ᱫᱚ ᱟᱵᱚ ᱨᱚᱵᱤ ᱢᱩᱨᱢᱩ, ᱩᱱᱤ ᱠᱟᱹᱡ ᱤᱧ ᱱᱮᱦᱚᱨᱮᱭᱟ, ᱩᱱᱤᱭᱟᱜ ᱢᱚᱪᱟ ᱠᱷᱚᱱ ᱵᱚᱱ ᱟᱸᱡᱚᱢᱟ᱾ ᱥᱟᱱᱟᱢ ᱠᱚᱜᱮ ᱤᱧᱟᱹᱜ ᱜᱚᱰ ᱟᱨ ᱡᱚᱦᱟᱨ᱾ ᱛᱮᱦᱮᱧ ᱚᱠᱴᱳᱵᱚᱨ 6 ᱛᱟᱹᱨᱤᱠᱷ ᱡᱟᱦᱟᱸ ᱵᱤᱱᱤᱰ ᱫᱩᱯᱲᱩᱵ ᱫᱚᱦᱚ ᱟᱠᱟᱱᱟ, ᱟᱫᱚ ᱥᱟᱱᱟᱢ ᱠᱟᱹᱢᱤᱭᱟᱹ ᱠᱚ ᱡᱟᱦᱟᱸᱭ ᱩᱰᱟᱹᱝ ᱜᱮᱠᱚ ᱥᱮᱴᱮᱨ ᱟᱠᱟᱱᱟ, ᱤᱱᱟᱹᱝ ᱛᱮᱜᱮ ᱛᱮᱦᱮᱧ ᱥᱟᱞᱟ ᱜᱚᱴᱟ ᱦᱩᱭᱩᱜᱼᱟ ᱡᱮ ᱟᱜᱚᱛ ᱛᱮᱡᱩ 2021 ᱚᱠᱴᱳᱵᱚᱨ 15, 16, 17 ᱵᱤᱱᱤᱰ ᱫᱚᱦᱚ ᱟᱠᱟᱱᱟ᱾ ᱥᱟᱱᱟᱢ ᱜᱤᱫᱽᱨᱟᱹ ᱪᱤᱠᱟᱹ ᱞᱮᱠᱟᱛᱮ ᱵᱩᱜᱤ ᱨᱮᱜᱮ ᱠᱚ ᱥᱮᱴᱮᱨᱚᱜᱼᱟ, ᱵᱩᱜᱤ ᱨᱮᱜᱮ ᱠᱚ ᱡᱚᱢᱟ, ᱵᱩᱜᱤ ᱨᱮᱜᱮ ᱠᱚ ᱡᱟᱹᱯᱤᱫᱟ, ᱟᱨ ᱚᱱᱟ ᱯᱮ ᱫᱤᱱ ᱡᱟᱠ ᱵᱩᱜᱤᱛᱮ ᱪᱤᱠᱟᱹᱛᱮ ᱵᱤᱱᱤᱰ ᱮᱢ ᱠᱟᱛᱮᱫ ᱚᱲᱟᱜ ᱛᱮᱠᱚ ᱨᱩᱣᱟᱹᱲᱟ᱾ ᱤᱧ ᱫᱚ ᱤᱱᱟᱹ ᱜᱮᱛᱤᱧ ᱜᱩᱨᱩ ᱜᱚᱢᱠᱮ ᱴᱷᱮᱱ ᱜᱚᱰ ᱡᱚᱦᱟᱨ ᱠᱟᱛᱮ ᱤᱧ ᱱᱮᱦᱚᱨᱚᱜ ᱠᱟᱱᱟ, ᱵᱩᱜᱤ ᱛᱮᱜᱮ ᱦᱩᱭᱩᱜ ᱛᱟᱵᱚᱱ ᱢᱟ᱾ ᱟᱨ ᱢᱟᱨᱟᱝ ᱜᱚᱢᱠᱮ ᱛᱟᱹᱠᱤᱱ ᱱᱚᱰᱮᱧ ᱱᱮᱦᱚᱨ ᱠᱤᱱᱟ ᱡᱮ ᱛᱮᱦᱮᱧ ᱠᱷᱚᱱᱟᱜ ᱚᱠᱟ ᱠᱟᱹᱢᱤ ᱚᱠᱟ ᱞᱮᱠᱟ ᱵᱚᱱ ᱠᱟᱹᱢᱤᱭᱟ, ᱩᱱᱠᱤᱱ ᱜᱮ ᱟᱵᱚ ᱛᱮᱦᱮᱧ ᱠᱷᱚᱱ ᱠᱤᱱ ᱚᱱᱟ ᱠᱟᱹᱢᱤ ᱫᱚᱠᱤᱱ ᱟᱹᱲᱛᱤᱭᱟᱵᱚᱱ ᱢᱟ᱾ ᱟᱨ ᱛᱮᱦᱮᱧ ᱠᱷᱚᱱ ᱜᱮ ᱚᱱᱟ ᱠᱟᱹᱢᱤ ᱫᱚᱵᱚᱱ ᱠᱟᱹᱢᱤᱭᱟ᱾ ᱢᱟ, ᱤᱧᱟᱹᱜ ᱠᱷᱟᱴᱚ ᱢᱟᱪᱷᱟ ᱨᱚᱲ ᱫᱚ ᱱᱚᱰᱮ ᱜᱤᱧ ᱠᱮᱪᱮᱫᱮᱜᱼᱟ᱾ ᱡᱮᱦᱳ ᱟᱵᱚ ᱱᱚᱰᱮ ᱰᱤᱜᱽᱨᱤ ᱯᱟᱹᱦᱤ ᱠᱚᱢᱲᱟ ᱢᱟᱹᱭᱛᱤ ᱚᱞ ᱤᱛᱩᱱ ᱟᱥᱲᱟ ᱨᱮᱱ ᱠᱟᱹᱢᱤᱭᱟᱹ ᱟᱨ ᱪᱟᱸᱜᱟ ᱥᱮᱢᱞᱮᱫ ᱨᱮᱱ ᱠᱟᱹᱢᱤᱭᱟᱹ, ᱛᱮᱦᱮᱧ ᱱᱚᱰᱮ ᱱᱚᱣᱟ ᱡᱚᱛᱚ ᱵᱚᱱ ᱦᱮᱡ ᱟᱠᱟᱱᱟ᱾ ᱟᱨ ᱱᱚᱰᱮ ᱱᱟᱦᱟᱜ ᱛᱮᱦᱮᱧ ᱫᱚ ᱱᱚᱣᱟ ᱫᱚ ᱦᱩᱭᱩᱜ ᱠᱟᱱᱟ ᱵᱤᱱᱤᱰ ᱥᱟᱯᱲᱟᱣ ᱫᱩᱯᱲᱩᱵ ᱜᱟᱯᱟᱞᱢᱟᱨᱟᱣ, ᱪᱮᱫ ᱞᱮᱠᱟᱛᱮ ᱜᱤᱫᱽᱨᱟᱹ ᱵᱤᱱᱤᱰ ᱱᱟᱯᱟᱭ ᱛᱮᱵᱚᱱ ᱮᱢ ᱦᱚᱪᱚ ᱠᱚᱣᱟ, ᱥᱩᱜᱩᱲ ᱛᱮᱵᱚᱱ ᱮᱢ ᱦᱚᱪᱚ ᱠᱚᱣᱟ, ᱥᱩᱥᱟᱹᱨ ᱛᱮᱵᱚᱱ ᱮᱢ ᱦᱚᱪᱚ ᱠᱚᱣᱟ, ᱵᱩᱜᱤ ᱛᱮᱵᱚᱱ ᱮᱢ ᱦᱚᱪᱚ ᱠᱚᱣᱟ, ᱚᱱᱟ ᱞᱟᱹᱜᱤᱫ ᱛᱮᱦᱮᱧ ᱫᱚ ᱱᱚᱣᱟ ᱥᱟᱯᱲᱟᱣ ᱫᱩᱯᱲᱩᱵ ᱱᱟᱦᱟᱜ ᱵᱚᱱ ᱴᱷᱟᱹᱣᱠᱟᱹ ᱟᱠᱟᱫᱼᱟ᱾ ᱟᱫᱚ ᱡᱮᱦᱮᱛᱩ ᱱᱚᱣᱟ ᱥᱟᱯᱲᱟᱣ ᱫᱩᱯᱲᱩᱵ ᱨᱮ ᱦᱮᱡ ᱟᱠᱟᱱ ᱢᱟᱨᱟᱝ ᱠᱚᱫᱚ ᱢᱟᱨᱟᱝ ᱞᱮᱠᱟ, ᱦᱩᱰᱤᱧ ᱠᱚᱫᱚ ᱦᱩᱰᱤᱧ ᱞᱮᱠᱟ, ᱤᱧᱟᱹᱜ ᱞᱟᱥᱟᱬᱦᱮᱫ ᱜᱚᱰ ᱟᱨ ᱡᱚᱦᱟᱨᱤᱧ ᱪᱟᱞ ᱠᱮᱜᱼᱟ᱾ ᱡᱮᱢᱚᱱ ᱟᱫᱚ ᱱᱤᱛᱚᱜ ᱤᱧ ᱱᱮᱦᱚᱨ ᱵᱚᱱᱟ ᱱᱚᱣᱟ ᱟᱥᱲᱟ ᱨᱤᱱᱤᱡ, ᱡᱮᱦᱮᱛᱩ ᱱᱚᱣᱟ ᱠᱚᱢᱲᱟ ᱢᱟᱹᱭᱛᱤ ᱚᱞ ᱤᱛᱩᱱ ᱟᱥᱲᱟ ᱠᱟᱱᱟ, ᱟᱭᱳ ᱧᱩᱛᱩᱢ ᱟᱥᱲᱟ ᱠᱟᱱᱟ, ᱟᱫᱚ ᱱᱚᱣᱟ ᱟᱥᱲᱟ ᱨᱤᱱᱤᱡ ᱢᱟᱹᱱᱤ ᱢᱟᱪᱮᱛ ᱢᱟᱹᱱᱤᱡ ᱥᱩᱢᱤᱛᱟ ᱢᱩᱨᱢᱩ ᱤᱧ ᱱᱮᱦᱚᱨᱮᱭᱟ, ᱟᱡᱟᱜ ᱢᱚᱪᱟ ᱠᱷᱚᱱ ᱦᱚᱸ ᱱᱚᱣᱟ ᱵᱤᱱᱤᱰ ᱪᱮᱫ ᱞᱮᱠᱟᱛᱮ ᱱᱟᱯᱟᱭ ᱛᱮ ᱪᱟᱞᱟᱜ ᱛᱟᱵᱚᱱᱟ ᱟᱨ ᱵᱷᱟᱹᱜᱤ ᱛᱮ, ᱚᱱᱟ ᱪᱮᱛᱟᱱ ᱛᱮᱠᱤᱱ ᱢᱤᱫ ᱵᱟᱨ ᱯᱚᱫ ᱠᱤᱱ ᱨᱚᱲᱟ᱾ ᱦᱮᱡ ᱥᱮᱴᱮᱨ ᱟᱠᱟᱱ ᱥᱟᱱᱟᱢ ᱵᱟᱵᱟ ᱠᱚ, ᱟᱭᱳ ᱠᱚ, ᱤᱧᱟᱹᱜ ᱞᱟᱥᱟᱬᱦᱮᱫ ᱜᱚᱰ ᱟᱨ ᱡᱚᱦᱟᱨᱤᱧ ᱪᱟᱞ ᱠᱮᱜᱼᱟ᱾ ᱛᱚ, ᱛᱮᱦᱮᱧ ᱫᱩᱲᱩᱵ ᱨᱮᱭᱟᱜ ᱠᱟᱛᱷᱟ ᱫᱚ ᱡᱟᱣ ᱥᱮᱨᱢᱟ ᱠᱷᱚᱡᱟᱜ ᱱᱮᱥ ᱜᱤᱫᱽᱨᱟᱹ ᱠᱚ ᱵᱟᱹᱲᱛᱤ ᱠᱟᱱᱟ ᱵᱤᱱᱤᱰ ᱨᱮ᱾ ᱚᱱᱟ ᱠᱷᱟᱹᱛᱤᱨ ᱛᱮ ᱛᱮᱦᱮᱧ ᱪᱮᱫ ᱞᱮᱠᱟᱛᱮ ᱱᱚᱣᱟ ᱱᱟᱯᱟᱭ ᱛᱮ ᱵᱚᱱ ᱮᱢ ᱦᱚᱪᱚ ᱠᱚᱣᱟ ᱜᱤᱫᱽᱨᱟᱹ ᱠᱚ, ᱚᱱᱟ ᱞᱟᱹᱜᱤᱫ ᱛᱮᱜᱮ ᱫᱩᱯᱲᱩᱵ᱾ ᱟᱫᱚ ᱤᱧᱟᱹᱜ ᱢᱮᱱ ᱫᱚ ᱦᱟᱱᱟ ᱫᱷᱟᱣ ᱚᱠᱟ ᱵᱷᱟᱹᱨᱭᱟᱹ ᱠᱚ ᱡᱟᱦᱟᱸ ᱠᱚ ᱦᱟᱛᱟᱣ ᱞᱮᱫᱼᱟ, ᱩᱱᱠᱩ ᱠᱚᱦᱚᱸ ᱚᱠᱛᱚ ᱡᱟᱹᱱᱤᱡ ᱨᱮ ᱵᱟᱠᱚ ᱥᱮᱴᱮᱨ ᱟᱠᱟᱱ ᱛᱮ ᱛᱮᱦᱮᱧ ᱫᱚ ᱚᱱᱟ ᱠᱷᱟᱹᱛᱤᱨ ᱛᱮ ᱛᱮᱦᱮᱧ ᱫᱩᱯᱲᱩᱵ ᱦᱩᱭᱩᱜ ᱠᱟᱱᱟ᱾ ᱟᱫᱚ ᱢᱟᱲᱟᱝ ᱫᱷᱟᱣ ᱞᱮᱠᱟ ᱡᱮᱢᱚᱱ ᱚᱱᱠᱟ ᱟᱞᱚ ᱦᱩᱭᱩᱜ ᱢᱟ᱾ ᱡᱟᱦᱟᱸ ᱞᱮᱠᱟ ᱟᱵᱚ ᱵᱷᱟᱹᱨᱭᱟᱹ ᱵᱚᱱ ᱜᱚᱜᱟ, ᱚᱱᱟ ᱛᱚᱨᱟᱣ ᱞᱟᱹᱜᱤᱫ ᱵᱚᱱ ᱨᱤᱠᱟᱹᱭ ᱢᱟ ᱡᱚᱛᱚ ᱦᱚᱲ᱾ ᱟᱫᱚ ᱩᱱ ᱵᱤᱱᱤᱰ ᱚᱠᱛᱚ ᱨᱮ ᱡᱮᱢᱚᱱ ᱡᱷᱟᱲᱜᱨᱟᱢ ᱡᱮᱞᱟ ᱜᱳᱯᱤᱵᱚᱞᱞᱚᱵᱷᱯᱩᱨ ᱵᱤᱫᱷᱟᱱ ᱥᱚᱵᱷᱟ ᱨᱮᱱᱟᱜ ᱪᱩᱱᱯᱚᱲᱟ ᱥᱤᱥᱩ ᱩᱫᱽᱫᱟᱱ ᱠᱞᱟᱵᱽ ᱟᱜ ᱠᱩᱨᱩᱢᱩᱴᱩ ᱛᱮ 4 ᱟᱨ 5 ᱚᱠᱴᱳᱵᱚᱨ ᱵᱟᱨ ᱢᱟᱦᱟ ᱨᱮ ᱯᱷᱩᱴᱵᱚᱞ ᱠᱷᱮᱞᱚᱸᱰ ᱦᱮᱯᱨᱟᱣ ᱦᱩᱭ ᱥᱟᱹᱛ ᱮᱱᱟ᱾ ᱟᱨ ᱱᱚᱣᱟ ᱯᱷᱩᱴᱵᱚᱞ ᱠᱷᱮᱞᱚᱸᱰ ᱨᱮᱱᱟᱜ ᱢᱩᱪᱟᱹᱫ ᱢᱟᱦᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱡᱷᱟᱲᱜᱨᱟᱢ ᱵᱤᱫᱷᱟᱱ ᱥᱚᱵᱷᱟ ᱨᱮᱱ ᱵᱤᱫᱷᱟᱭᱚᱠ ᱛᱚᱛᱷᱟ ᱯᱚᱥᱪᱤᱢ ᱵᱚᱝᱜᱚ ᱥᱚᱨᱠᱟᱨ ᱨᱤᱱᱤᱡ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ᱾ ᱥᱟᱶᱛᱮ ᱥᱮᱴᱮᱨ ᱮ ᱛᱟᱦᱮᱸ ᱠᱟᱱᱟ ᱡᱷᱟᱲᱜᱨᱟᱢ ᱡᱮᱞᱟ ᱡᱩᱵᱚ ᱛᱨᱤᱱᱚᱢᱩᱞ ᱠᱚᱝᱜᱨᱮᱥ ᱨᱤᱱᱤᱡ ᱡᱩᱵᱚ ᱥᱚᱵᱷᱟᱯᱚᱛᱤ ᱥᱩᱨᱚᱡᱤᱛ ᱦᱟᱸᱥᱫᱟ ᱟᱨ ᱥᱟᱠᱨᱟᱭᱤᱞ ᱵᱞᱚᱠ ᱡᱩᱵᱚ ᱥᱚᱵᱷᱟᱯᱚᱛᱤ ᱯᱤᱱᱴᱩ ᱢᱟᱦᱟᱛᱚ᱾ ᱥᱟᱶᱛᱮ ᱥᱮᱴᱮᱨ ᱠᱚ ᱛᱟᱦᱮᱸ ᱠᱟᱱᱟ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ᱾ ᱢᱚᱱᱛᱨᱤ ᱵᱤᱨᱵᱟᱦᱟ ᱦᱟᱸᱥᱫᱟ ᱠᱷᱮᱞᱚᱸᱰᱤᱭᱟᱹ ᱠᱚ ᱥᱟᱨᱦᱟᱣ ᱟᱨ ᱠᱷᱮᱞᱚᱸᱰ ᱤᱫᱤ ᱠᱷᱮᱞᱚᱸᱰᱤᱭᱟᱹ ᱠᱚ ᱠᱚᱭ ᱩᱫᱽᱜᱟᱹᱣ ᱠᱮᱫ ᱠᱚᱣᱟ᱾ ᱯᱷᱟᱭᱱᱟᱞ ᱨᱮ ᱨᱟᱠᱟᱵ ᱫᱚᱞ ᱥᱤᱨᱯᱟᱹᱭ ᱪᱟᱞᱟᱫ ᱠᱚᱣᱟ᱾ ᱥᱟᱶᱛᱮ ᱠᱷᱮᱞᱚᱸᱰ ᱦᱮᱯᱨᱟᱣ ᱧᱮᱧᱮᱞᱤᱭᱟᱹ ᱠᱚᱦᱚᱸ ᱥᱟᱨᱦᱟᱣ ᱮ ᱮᱢᱟᱫ ᱠᱚᱣᱟ᱾ ᱡᱷᱟᱲᱜᱨᱟᱢ ᱨᱮᱱᱟᱜ ᱜᱳᱯᱤᱵᱚᱞᱞᱚᱵᱷᱯᱩᱨ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱥᱟᱶᱛᱟ ᱨᱮᱱ ᱟᱜᱟᱢ ᱫᱚ ᱯᱟᱹᱴᱷᱩᱣᱟᱹ ᱠᱚ, ᱡᱩᱣᱟᱹᱱ ᱠᱚ, ᱩᱱᱠᱩ ᱪᱮᱛᱟᱱ ᱨᱮᱜᱮ ᱦᱟᱯᱮᱱ ᱥᱟᱶᱛᱟ ᱥᱚᱢᱟᱡᱽ ᱨᱮᱱᱟᱜ ᱟᱺᱜᱤᱵᱷᱟᱨ ᱫᱚ ᱞᱟᱫᱮ ᱛᱟᱦᱮᱱᱟ᱾ ᱚᱱᱟᱛᱮ ᱩᱱᱠᱩ ᱡᱩᱣᱟᱹᱱ ᱠᱚ ᱟᱠᱚ ᱢᱟᱲᱟᱝ ᱥᱮᱪᱮᱫᱚᱜ ᱦᱩᱭᱩᱜ ᱛᱟᱠᱚᱣᱟ, ᱠᱮᱴᱮᱡᱚᱜ ᱦᱩᱭᱩᱜ ᱛᱟᱠᱚᱣᱟ, ᱛᱚᱵᱮ ᱟᱹᱱᱤᱡ ᱫᱚ ᱮᱴᱟᱜ ᱠᱚᱠᱚ ᱥᱮᱪᱮᱫ ᱫᱟᱲᱮᱭᱟᱠᱚᱣᱟ, ᱠᱮᱴᱮᱡ ᱫᱟᱲᱮᱭᱟᱠᱚᱣᱟ᱾ ᱟᱨ ᱩᱱᱠᱩ ᱩᱭᱦᱟᱹᱨ ᱵᱷᱟᱵᱽᱱᱟ ᱠᱟᱛᱮ ᱜᱮᱛᱚ ᱛᱮᱭᱟᱨ ᱨᱟᱠᱟᱵᱚᱜᱼᱟ ᱥᱟᱶᱛᱟ ᱥᱮᱢᱞᱮᱫ ᱮᱢᱟᱱ᱾ ᱯᱟᱹᱴᱷᱩᱣᱟᱹ ᱠᱚ ᱟᱠᱚ ᱛᱟᱞᱟᱨᱮ ᱡᱩᱢᱤᱫ ᱟᱹᱜᱩᱭ ᱞᱟᱹᱜᱤᱫ ᱚᱠᱟ ᱡᱩᱢᱤᱫ ᱛᱟᱞᱟᱛᱮ ᱥᱟᱶᱛᱟ ᱥᱚᱢᱟᱡᱽ ᱨᱮᱱᱟᱜ ᱟᱱᱟᱴ ᱟᱸᱡᱷᱟᱴ ᱥᱟᱦᱟᱭ ᱨᱮᱱᱟᱜ ᱠᱟᱹᱢᱤ ᱥᱟᱵ ᱜᱟᱱᱚᱜᱼᱟ, ᱞᱟᱹᱲᱦᱟᱹᱭ ᱜᱟᱱᱚᱜᱼᱟ ᱟᱨ ᱢᱟᱨᱟᱝ ᱥᱟᱶᱛᱟ ᱢᱟᱹᱱᱢᱤ ᱪᱮᱸᱜᱷᱟᱣ ᱞᱟᱹᱜᱤᱫ ᱠᱟᱹᱢᱤ ᱦᱚᱨᱟ ᱥᱟᱵ ᱜᱟᱱᱚᱜᱼᱟ᱾ ᱥᱟᱱᱛᱟᱲ ᱟᱹᱫᱤᱵᱟᱹᱥᱤ ᱯᱟᱹᱴᱷᱩᱣᱟᱹ ᱠᱚᱣᱟᱜ ᱟᱭᱢᱟ ᱜᱟᱶᱛᱟ ᱥᱚᱝᱜᱚᱴᱷᱚᱱ ᱞᱮᱠᱟᱜᱮ ᱟᱨᱦᱚᱸ ᱢᱤᱫ ᱥᱚᱝᱜᱚᱴᱷᱚᱱ ᱵᱟᱰᱟᱭ ᱟᱠᱟᱱᱟ, ᱚᱠᱟ ᱫᱚ ᱠᱳᱞᱠᱟᱛᱟ ᱨᱮᱱᱟᱜ ᱡᱟᱫᱚᱵᱯᱩᱨ ᱤᱭᱩᱱᱤᱵᱷᱟᱨᱥᱤᱴᱤ ᱨᱮ ᱯᱟᱲᱦᱟᱜ ᱠᱟᱱ ᱟᱹᱫᱤᱵᱟᱹᱥᱤ ᱥᱟᱱᱛᱟᱲ ᱯᱟᱹᱴᱷᱩᱣᱟᱹ ᱵᱟᱹᱵᱩ ᱢᱟᱹᱭ ᱛᱟᱠᱚ ᱟᱛᱮ ᱛᱮᱭᱟᱨ ᱟᱠᱟᱱᱟ, ᱚᱠᱟ ᱨᱮᱱᱟᱜ ᱧᱩᱛᱩᱢ ᱵᱟᱰᱟᱭ ᱟᱠᱟᱱᱟ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ᱾ ᱚᱱᱟ ᱯᱷᱨᱚᱱᱴ ᱨᱮᱱ ᱟᱹᱭᱩᱨ ᱛᱮᱱ ᱠᱚ ᱚᱱᱟ ᱥᱚᱝᱜᱚᱴᱷᱚᱱ ᱤᱫᱤ ᱠᱟᱛᱮ ᱪᱮᱫ ᱠᱚᱠᱚ ᱞᱟᱹᱭ ᱟᱠᱟᱫᱟ, ᱚᱱᱟ ᱫᱚ ᱩᱱᱠᱩ ᱴᱷᱮᱱ ᱜᱮᱵᱚᱱ ᱟᱸᱡᱚᱢ ᱜᱚᱫ ᱞᱮᱜᱮ᱾ ᱚᱱᱟ ᱰᱚᱜᱚᱨ ᱫᱚᱠᱤᱱ ᱛᱩᱢᱟᱹᱞ ᱟᱹᱜᱩ ᱠᱟᱫᱟ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ ᱟᱨ ᱵᱟᱵᱩᱞᱟᱞ ᱥᱚᱨᱮᱱ᱾ ᱢᱟᱹᱭ, ᱞᱟᱹᱭ ᱟᱞᱮ ᱢᱮ, ᱟᱢ ᱫᱚ ᱚᱠᱟ ᱠᱷᱚᱱ ᱮᱢ ᱦᱮᱡ ᱟᱠᱟᱱᱟ? ᱟᱞᱮ ᱫᱚ ᱠᱳᱞᱠᱟᱛᱟ ᱠᱷᱚᱱᱟᱜ᱾ ᱟᱪᱪᱷᱟ, ᱠᱳᱞᱠᱟᱛᱟ ᱫᱚ ᱚᱠᱟ ᱠᱷᱚᱱᱟᱜ? ᱟᱞᱮ ᱫᱚ ᱠᱳᱞᱠᱟᱛᱟ ᱠᱷᱚᱱᱟᱜ ᱡᱟᱫᱚᱵᱯᱩᱨ ᱤᱭᱩᱱᱤᱵᱷᱟᱨᱥᱤᱴᱤ ᱨᱮᱞᱮ ᱯᱟᱲᱦᱟᱜᱼᱟ᱾ ᱟᱫᱚ ᱥᱤᱫᱩ ᱠᱟᱹᱱᱦᱩ ᱵᱤᱨᱥᱟ ᱥᱴᱩᱰᱮᱱᱴᱥ ᱯᱷᱨᱚᱱᱴ ᱠᱷᱚᱱᱟᱜ ᱞᱮ ᱦᱮᱡ ᱟᱠᱟᱱᱟ᱾ ᱟᱪᱪᱷᱟ, ᱥᱤᱫᱩ ᱠᱟᱹᱱᱦᱩ ᱵᱤᱨᱥᱟ ᱯᱷᱨᱚᱱᱴ ᱠᱷᱚᱱᱟᱜ ᱟᱯᱮ ᱪᱮᱫ ᱠᱚᱯᱮ ᱠᱟᱹᱢᱤᱭᱮᱫᱟ? ᱟᱞᱮ ᱪᱮᱫ ᱠᱚ ᱞᱟᱹᱭᱟ, ᱟᱞᱮ ᱠᱳᱞᱠᱟᱛᱟ ᱨᱮᱜᱮ, ᱟᱞᱮ ᱦᱟᱸᱰᱮ ᱡᱩᱥᱠᱟ ᱢᱮᱱᱟᱜ ᱛᱟᱞᱮᱭᱟ, ᱡᱟᱫᱚᱵᱯᱩᱨ ᱤᱭᱩᱱᱤᱵᱷᱟᱨᱥᱤᱴᱤ ᱡᱟ ᱢᱮᱱᱟᱜᱼᱟ, ᱥᱴᱩᱰᱮᱱᱴᱥ ᱞᱟᱹᱜᱤᱫ ᱞᱮ ᱠᱟᱹᱢᱤᱭᱮᱫᱟ ᱟᱨ ᱦᱟᱸᱰᱮ ᱱᱟᱰᱮ ᱱᱤᱭᱟᱹ ᱠᱚᱦᱚᱸ ᱠᱟᱹᱢᱤ ᱵᱟᱲᱟ ᱢᱮᱱᱟᱜ ᱠᱚ ᱛᱟᱞᱮᱭᱟ᱾ ᱟᱪᱪᱷᱟ, ᱟᱞᱮ ᱞᱮ ᱟᱸᱡᱚᱢ ᱠᱟᱜ ᱡᱟᱫᱚᱵᱯᱩᱨ ᱤᱭᱩᱱᱤᱵᱷᱟᱨᱥᱤᱴᱤ ᱨᱮᱢᱟ ᱛᱚ ᱡᱟᱦᱟᱸᱭ ᱮᱥᱴᱤ ᱵᱟᱝ ᱠᱟᱱᱟ ᱠᱚ, ᱚᱱᱠᱟᱱ ᱠᱚ ᱦᱚᱸᱠᱚ ᱵᱷᱚᱨᱛᱤᱜ ᱠᱟᱱᱟ ᱠᱚ, ᱚᱱᱟ ᱤᱫᱤ ᱠᱟᱛᱮ ᱟᱯᱮ ᱪᱮᱫ ᱯᱮ ᱪᱤᱠᱟᱹᱭᱮᱫᱟ? ᱮᱥᱴᱤ ᱠᱳᱴᱟ ᱨᱮᱠᱚ ᱵᱷᱚᱨᱛᱤᱜ ᱠᱟᱱᱟ ᱩᱱᱠᱩ, ᱚᱱᱟ ᱞᱟᱹᱜᱤᱫ ᱛᱮ ᱟᱯᱮ ᱪᱮᱫ ᱯᱮ ᱠᱟᱹᱢᱤᱭᱮᱫᱟ? ᱚᱱᱟ ᱞᱟᱹᱜᱤᱫ ᱞᱮ ᱰᱮᱯᱩᱴᱮᱥᱚᱱ ᱠᱚᱞᱮ ᱮᱢ ᱵᱟᱲᱟᱭᱮᱫᱟ, ᱛᱟᱠᱤ ᱱᱤᱭᱟᱹ ᱱᱤᱛᱚᱜ ᱵᱟᱝ ᱦᱚᱸ ᱵᱟ ᱯᱷᱤᱭᱩᱪᱟᱨ ᱨᱮᱦᱚᱸ ᱛᱟᱠᱤ ᱵᱟᱝ ᱦᱚᱸ, ᱚᱱᱟ ᱠᱚᱞᱮ ᱠᱚᱨᱟᱣ ᱮᱫᱟ᱾ ᱛᱟᱣ ᱦᱩᱭᱩᱜ ᱠᱟᱱ ᱜᱮᱭᱟ, ᱟᱫᱚ ᱟᱥᱛᱮ ᱟᱥᱛᱮ ᱞᱮ ᱪᱮᱥᱴᱟᱭᱮᱫᱟ ᱱᱤᱭᱟᱹ ᱠᱚ ᱛᱟᱠᱤ ᱵᱟᱝ, ᱢᱟᱱᱮ, ᱠᱚᱢᱚᱜ ᱱᱤᱭᱟᱹ ᱠᱚ᱾ ᱟᱪᱪᱷᱟ, ᱟᱢ ᱫᱚ ᱪᱮᱫ ᱥᱟᱛᱟᱢ ᱤᱫᱤ ᱠᱟᱛᱮᱢ ᱯᱟᱲᱦᱟᱜ ᱠᱟᱱᱟ? ᱤᱧ ᱫᱚ ᱛᱷᱟᱨᱰ ᱤᱭᱟᱨ ᱨᱮ᱾ ᱛᱷᱟᱨᱰ ᱤᱭᱟᱨ, ᱪᱮᱫ ᱛᱟᱢ ᱥᱟᱵᱡᱮᱠᱴ? English, English honours. ᱟᱨ ᱟᱢᱟᱜ ᱡᱟᱱᱟᱢ ᱚᱲᱟᱜ ᱫᱚ ᱚᱠᱟᱨᱮ ᱠᱟᱱᱟ? ᱤᱧ ᱫᱚ ᱵᱤᱨᱵᱷᱩᱢ ᱵᱳᱞᱯᱩᱨ ᱠᱷᱚᱱᱟᱜ᱾ ᱟᱨ ᱥᱟᱱᱛᱟᱲ ᱛᱮ ᱥᱮᱨᱮᱧᱮᱢ ᱵᱟᱲᱟᱭᱟ ᱥᱮ ᱵᱟᱝᱟ? ᱵᱟᱲᱟᱭ ᱜᱤᱭᱟᱹᱧ ᱟᱫᱚ᱾ ᱛᱟᱦᱚᱞᱮ ᱠᱟᱹᱴᱤᱡ ᱥᱮᱨᱮᱧ ᱢᱮᱥᱮ᱾ ᱚᱠᱟ ᱥᱮᱨᱮᱧ ᱫᱚ ᱵᱟᱹᱧ ᱵᱟᱲᱟᱭᱟ᱾ ᱟᱢ ᱫᱚ ᱡᱟᱦᱟᱸ ᱜᱮ ᱥᱮᱨᱮᱧ ᱢᱮ, ᱟᱢᱟᱜ ᱢᱚᱱ ᱠᱩᱥᱤ ᱛᱮ ᱢᱤᱫᱴᱤᱡ ᱥᱮᱨᱮᱧ ᱢᱮ᱾ ᱟᱪᱪᱷᱟ, ᱛᱮᱦᱮᱧ ᱟᱢ ᱱᱚᱰᱮ ᱦᱮᱡ ᱠᱟᱛᱮ ᱟᱢ ᱪᱮᱫ ᱞᱮᱠᱟᱢ ᱟᱹᱭᱠᱟᱹᱣ ᱮᱫᱟ? ᱱᱚᱣᱟ ᱟᱠᱷᱲᱟ ᱨᱮ ᱥᱮᱴᱮᱨ ᱠᱟᱛᱮ ᱟᱢ ᱛᱮᱦᱮᱧ ᱪᱮᱫ ᱞᱮᱠᱟᱢ ᱟᱹᱭᱠᱟᱹᱣ ᱮᱫᱟ? ᱟᱢ ᱫᱚ ᱟᱠᱷᱲᱟ ᱨᱮ ᱠᱟᱹᱴᱤᱡ ᱵᱚᱠᱛᱤᱛᱟ ᱦᱚᱸᱢ ᱮᱢ ᱠᱮᱫᱟ ᱥᱮᱢ ᱜᱟᱞᱢᱟᱨᱟᱣ ᱠᱮᱫᱟ, ᱟᱢ ᱪᱮᱫ ᱞᱮᱠᱟᱢ ᱟᱹᱭᱠᱟᱹᱣ ᱮᱫᱟ? ᱢᱚᱡᱽ ᱜᱤᱧ ᱟᱹᱭᱠᱟᱹᱣ ᱠᱮᱫᱟ, ᱟᱭᱢᱟ ᱦᱚᱲᱟᱜ ᱵᱚᱠᱛᱤᱛᱟᱧ ᱟᱸᱡᱚᱢ ᱠᱮᱫᱟ, ᱟᱨᱚ ᱡᱤᱱᱟᱹᱜ ᱱᱚᱞᱮᱡᱽ ᱛᱟᱦᱮᱸ ᱠᱟᱱᱟ ᱚᱱᱟ ᱠᱷᱚᱱᱟᱜ ᱡᱟᱹᱥᱛᱤ ᱱᱚᱞᱮᱡᱽ ᱦᱩᱭᱮᱱ ᱛᱤᱧᱟᱹ, ᱟᱨ ᱢᱟᱱᱮ ᱡᱟᱹᱥᱛᱤ ᱜᱤᱧ ᱵᱟᱰᱟᱭ ᱠᱮᱫᱟ ᱠᱤ ᱟᱵᱚ ᱥᱟᱱᱛᱟᱞ ᱡᱟᱹᱛᱤ ᱞᱮᱠᱟ ᱢᱟᱱᱮ ᱪᱮᱫ ᱠᱚ ᱯᱨᱚᱵᱞᱮᱢᱥ ᱦᱩᱭᱩᱜ ᱠᱟᱱ ᱛᱟᱞᱮᱭᱟ, ᱟᱞᱮ ᱭᱩᱛᱷ ᱨᱤᱯᱨᱮᱡᱮᱱᱴᱮᱥᱚᱱ ᱛᱤᱱᱟᱹᱜ ᱠᱚᱢ ᱜᱮᱭᱟ, ᱟᱨ ᱟᱞᱮ ᱢᱟᱱᱮ ᱥᱚᱢᱟᱡᱽ ᱨᱮ ᱞᱟᱦᱟ ᱞᱟᱹᱜᱤᱫ ᱢᱟᱱᱮ ᱪᱮᱫ ᱠᱚ ᱢᱮᱱᱟ, ᱡᱟ ᱯᱨᱚᱵᱞᱮᱢᱥ ᱠᱚ ᱢᱮᱱᱟᱜ ᱛᱟᱞᱮᱭᱟ, ᱪᱮᱫ ᱞᱮᱠᱟ ᱵᱚ ᱳᱵᱷᱟᱨᱠᱟᱢ ᱠᱟᱛᱮ ᱵᱚ ᱞᱟᱦᱟ ᱫᱟᱲᱮᱭᱟᱜᱼᱟ᱾ ᱟᱢ ᱫᱚ ᱵᱤᱨᱵᱷᱩᱢ ᱨᱤᱱᱤᱡ ᱠᱟᱱᱟᱢ, ᱦᱮᱸ? ᱟᱯᱮ ᱵᱤᱨᱵᱷᱩᱢ ᱯᱟᱦᱴᱟ ᱨᱮ ᱢᱤᱫ ᱵᱤᱨ ᱵᱟᱱᱴᱟ ᱧᱩᱛᱩᱢ ᱢᱮᱱᱟᱜᱼᱟ, ᱢᱤᱫᱴᱤᱡ ᱵᱤᱨ ᱵᱟᱱᱴᱟᱭ ᱛᱟᱦᱮᱸ ᱞᱮᱱᱟ, ᱩᱱᱤᱭᱟᱜ ᱧᱩᱛᱩᱢ ᱞᱟᱹᱭ ᱢᱮᱥᱮ᱾ ᱵᱟᱹᱧ ᱞᱟᱹᱭ ᱫᱟᱲᱮᱭᱟᱜᱼᱟ᱾ ᱵᱤᱨ ᱵᱟᱹᱡᱟᱹᱞᱟᱜ ᱧᱩᱛᱩᱢ ᱟᱸᱡᱚᱢ ᱠᱟᱫᱟ? ᱵᱟᱝ᱾ ᱟᱨ ᱱᱟᱯᱟᱭ ᱜᱮ, ᱛᱟᱦᱚᱞᱮ ᱛᱮᱦᱮᱧ ᱫᱚ ᱤᱱᱟᱹᱜ ᱜᱮ, ᱟᱨᱦᱚᱸ ᱛᱟᱭᱚᱢ ᱫᱟᱨᱟᱢ ᱱᱚᱝᱠᱟ ᱵᱚᱱ ᱧᱟᱯᱟᱢᱟ᱾ ᱴᱷᱤᱠ ᱜᱮᱭᱟ, ᱡᱚᱦᱟᱨ ᱜᱮ᱾ ᱵᱚᱱ ᱧᱟᱢ ᱠᱟᱫᱮᱭᱟ᱾ ᱜᱚᱢᱠᱮ, ᱟᱢᱟᱜ ᱧᱩᱛᱩᱢ ᱞᱟᱹᱭ ᱟᱞᱮ ᱢᱮ᱾ ᱠᱚᱱᱚᱠ ᱥᱚᱨᱮᱱ᱾ ᱟᱢᱟᱜ ᱡᱟᱱᱟᱢ ᱟᱹᱛᱩ ᱫᱚ ᱚᱠᱟᱨᱮ ᱛᱟᱢ? ᱤᱧᱟᱹᱜ ᱡᱟᱱᱟᱢ ᱟᱹᱛᱩ ᱫᱚ ᱵᱟᱸᱠᱩᱲᱟ ᱡᱮᱞᱟ ᱨᱮᱱᱟᱜ ᱨᱟᱭᱯᱩᱨ ᱨᱮ, ᱵᱮᱱᱟᱥᱩᱞᱤ ᱟᱹᱛᱩ᱾ ᱟᱪᱪᱷᱟ, ᱱᱤᱛᱚᱜ ᱟᱢ ᱪᱮᱫ ᱮᱢ ᱠᱟᱹᱢᱤᱭᱮᱫ ᱛᱟᱵᱚᱱᱟ? ᱤᱧ ᱡᱟᱫᱚᱵᱯᱩᱨ ᱤᱭᱩᱱᱤᱵᱷᱟᱨᱥᱤᱴᱤ ᱨᱮ ᱡᱩᱱᱤᱭᱟᱨ ᱨᱤᱥᱟᱨᱪ ᱯᱷᱮᱞᱳ ᱠᱟᱹᱱᱟᱹᱧ᱾ ᱟᱪᱪᱷᱟ, ᱚᱱᱟ ᱡᱟᱫᱚᱵᱯᱩᱨ ᱤᱭᱩᱱᱤᱵᱷᱟᱨᱥᱤᱴᱤ ᱨᱮ ᱟᱞᱮ ᱞᱮ ᱟᱸᱡᱚᱢ ᱠᱟᱫᱟ, ᱡᱟᱦᱟᱸᱭ ᱠᱚ ᱮᱥᱴᱤ ᱵᱟᱝ ᱠᱟᱱᱟ ᱠᱚ, ᱚᱱᱠᱟᱱ ᱠᱚ ᱦᱚᱸ ᱮᱥᱴᱤ ᱠᱳᱴᱟ ᱨᱮᱠᱚ ᱚᱸᱰᱮ ᱠᱚ ᱯᱟᱲᱦᱟᱜ ᱨᱮᱱᱟᱜ ᱫᱟᱣ ᱠᱚ ᱦᱟᱛᱟᱣ ᱮᱫᱟ, ᱚᱱᱟ ᱤᱫᱤ ᱠᱟᱛᱮ ᱟᱢ ᱪᱮᱫ ᱮᱢ ᱢᱮᱱ ᱛᱟᱵᱚᱱᱟ? ᱯᱳᱭᱞᱳ ᱨᱮᱜᱮᱧ ᱞᱟᱹᱭᱟ, ᱱᱤᱭᱟᱹ ᱫᱚ ᱢᱤᱫᱴᱮᱱ ᱚᱱᱱᱟᱭ ᱠᱟᱱᱟ᱾ ᱮᱵᱚᱝ ᱱᱤᱭᱟᱹ ᱫᱚ ᱟᱭᱤᱱᱚᱛᱚ ᱮᱥᱴᱤ ᱮᱥᱥᱤ ᱟᱴᱨᱚᱥᱤᱴᱤ ᱮᱠᱴ ᱚᱱᱩᱡᱟᱭᱤ ᱦᱚᱸ ᱱᱤᱭᱟᱹ ᱢᱤᱫᱴᱮᱱ ᱚᱱᱱᱟᱭ ᱠᱟᱱᱟ᱾ ᱮᱵᱚᱝ ᱱᱤᱭᱟᱹ ᱱᱤᱭᱮ ᱤᱧᱤᱧ ᱞᱟᱹᱭᱟ, ᱡᱚᱠᱷᱚᱱ ᱚᱸᱰᱮ, ᱢᱟᱱᱮ, ᱱᱤᱭᱟᱹ ᱨᱮᱱᱟᱜ ᱠᱟᱨᱚᱱ ᱫᱚ ᱦᱩᱭᱩᱜ ᱠᱟᱱᱟ ᱱᱤᱭᱟᱹ ᱡᱮ fake ST certificate, fake ST certificate ᱤᱥᱩᱜ ᱠᱟᱱᱟ, ᱚᱱᱟ ᱯᱷᱮᱠ ST certificate use ᱠᱟᱛᱮᱫ ᱩᱱᱠᱩ ᱥᱩᱫᱷᱩ ᱡᱟᱫᱚᱵᱯᱩᱨ ᱤᱭᱩᱱᱤᱵᱷᱟᱨᱥᱤᱴᱤ ᱨᱮ ᱡᱮ ᱫᱟᱣ ᱠᱚ ᱦᱟᱛᱟᱣ ᱮᱫᱟ ᱚᱱᱟ ᱫᱚ ᱵᱟᱝ, ᱡᱟᱫᱚᱵᱯᱩᱨ ᱤᱭᱩᱱᱤᱵᱷᱟᱨᱥᱤᱴᱤ ᱪᱷᱟᱲᱟ ᱦᱚᱸ ᱚᱱᱱᱟᱱᱱᱚ ᱠᱚᱞᱮᱡᱽ ᱤᱭᱩᱱᱤᱵᱷᱟᱨᱥᱤᱴᱤ ᱨᱮ ᱮᱵᱚᱝ ᱪᱟᱹᱠᱨᱤ ᱠᱷᱮᱛᱨᱮ ᱨᱮᱦᱚᱸ ᱚᱱᱟ ST certificate ᱨᱮᱱᱟᱜ ᱡᱟᱦᱟᱸ ᱥᱩᱵᱤᱫᱷᱟ, ᱚᱱᱟ ᱠᱚᱠᱚ ᱤᱭᱩᱡᱽ ᱮᱫᱟ᱾ ᱛᱚ ᱱᱤᱭᱟᱹ ᱡᱟᱭᱜᱟ ᱨᱮ ᱟᱵᱚ ᱯᱷᱮᱠ ST certificate ᱡᱟᱛᱮ ᱵᱟᱝ ᱤᱥᱩᱜ ᱢᱟ, ᱚᱱᱟ ᱠᱚ ᱱᱤᱭᱮ ᱟᱵᱚ ᱠᱟᱹᱴᱤᱡ ᱪᱤᱱᱛᱟᱹ ᱵᱷᱟᱵᱽᱱᱟ ᱫᱚᱦᱚ ᱦᱩᱭᱩᱜ ᱛᱟᱵᱚᱱᱟ ᱮᱵᱚᱝ ᱠᱮᱴᱮᱡᱚᱜ ᱦᱩᱭᱩᱜ ᱛᱟᱵᱚᱱᱟ᱾ ᱟᱯᱮ ᱚᱸᱰᱮ ᱢᱤᱫᱴᱤᱡ ᱥᱴᱩᱰᱮᱱᱴ ᱯᱷᱨᱚᱱᱴ ᱢᱮᱱᱟᱜ ᱛᱟᱯᱮᱭᱟ, ᱢᱟᱱᱮ ᱥᱴᱩᱰᱮᱱᱴ ᱯᱷᱨᱚᱱᱴ ᱨᱮᱱᱟᱜ ᱧᱩᱛᱩᱢ ᱫᱚ ᱪᱮᱫ? ᱟᱞᱮᱭᱟᱜ ᱥᱴᱩᱰᱮᱱᱴ ᱯᱷᱨᱚᱱᱴ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ᱾ ᱟᱪᱪᱷᱟ, ᱚᱱᱟ ᱯᱷᱨᱚᱱᱴ ᱨᱮᱫᱚ ᱥᱩᱫᱷᱩ ᱢᱟᱱᱮ ᱟᱹᱫᱤᱵᱟᱹᱥᱤ ᱠᱚᱜᱮ ᱢᱮᱱᱟᱜ ᱯᱮᱭᱟ ᱥᱮ ᱟᱨᱦᱚᱸ ᱮᱴᱟᱜ ᱠᱚᱦᱚᱸ ᱢᱮᱱᱟᱜ ᱠᱚᱣᱟ? ᱵᱟᱝ, ᱟᱞᱮ ᱫᱚ ᱟᱯᱟᱛᱚᱛᱚ ᱱᱤᱭᱟᱹ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ ᱨᱮᱫᱚ ᱥᱩᱫᱷᱩ ᱟᱹᱫᱤᱵᱟᱹᱥᱤ ᱥᱴᱩᱰᱮᱱᱴ ᱜᱮᱞᱮ ᱢᱮᱱᱟᱜ ᱞᱮᱭᱟ᱾ ᱟᱪᱪᱷᱟ, ᱚᱱᱟ ᱥᱴᱩᱰᱮᱱᱴ ᱯᱷᱨᱚᱱᱴ ᱠᱷᱚᱱ ᱟᱯᱮ ᱪᱮᱫ ᱠᱚᱯᱮ ᱠᱟᱹᱢᱤᱭᱮᱫ ᱛᱟᱵᱚᱱᱟ? ᱟᱞᱮ ᱱᱤᱭᱟᱹ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ ᱠᱷᱚᱱ ᱟᱞᱮ ᱯᱨᱟᱭᱢᱟᱨᱤᱞᱤ ᱡᱟᱦᱟᱸ ᱞᱮ ᱠᱟᱹᱢᱤᱭᱟ, ᱚᱱᱟ ᱦᱩᱭᱩᱜ ᱠᱟᱱᱟ ᱵᱤᱵᱷᱤᱱᱱᱚ ᱟᱛᱳ ᱠᱚᱨᱮ free of cost quality education provide᱾ ᱠᱟᱨᱚᱱ ᱵᱤᱵᱷᱤᱱᱱᱚ ᱟᱛᱳ ᱠᱚᱨᱮ ᱧᱮᱞᱚᱜ ᱠᱟᱱᱟ ᱡᱮ ᱚᱨᱛᱷᱚᱱᱳᱭᱛᱤᱠ ᱚᱵᱚᱥᱛᱷᱟ ᱠᱷᱟᱹᱛᱤᱨ ᱛᱮ ᱮᱵᱚᱝ ᱯᱨᱚᱯᱟᱨ ᱥᱩᱡᱳᱜᱽ ᱥᱩᱵᱤᱫᱷᱟ ᱨᱮᱱᱟᱜ ᱚᱵᱷᱟᱵᱽ ᱠᱷᱟᱹᱛᱤᱨ ᱛᱮ ᱢᱤᱫᱴᱮᱱ ᱠᱳᱣᱟᱞᱤᱴᱤ ᱮᱰᱩᱠᱮᱥᱚᱱ ᱨᱮᱱᱟᱜ ᱢᱤᱫᱴᱮᱱ ᱥᱚᱵᱽ ᱥᱚᱢᱚᱭ ᱛᱚᱯᱷᱟᱛ ᱛᱟᱦᱮᱱ ᱠᱟᱱᱟ ᱮᱵᱚᱝ ᱮᱰᱩᱠᱮᱥᱚᱱ ᱨᱮᱱᱟᱜ ᱢᱤᱫᱴᱮᱱ ᱥᱚᱵᱽ ᱥᱚᱢᱚᱭ ᱢᱤᱫᱴᱮᱱ ᱚᱵᱷᱟᱵᱽ ᱛᱟᱦᱮᱱ ᱠᱟᱱᱟ᱾ ᱛᱚ ᱚᱱᱟ ᱡᱟᱭᱜᱟ ᱨᱮ ᱟᱞᱮ ᱯᱳᱭᱞᱳ ᱞᱮ ᱴᱟᱨᱜᱮᱴ ᱟᱠᱟᱫᱟ free of cost education provide᱾ ᱡᱮᱢᱚᱱ ᱯᱩᱨᱩᱞᱤᱭᱟᱹ ᱨᱮᱱᱟᱜ ᱥᱤᱫᱩ ᱠᱟᱹᱱᱦᱩ ᱢᱤᱥᱚᱱ, ᱡᱟᱦᱟᱸ ᱱᱚᱨᱮᱱ ᱦᱟᱸᱥᱫᱟ ᱪᱟᱞᱟᱜᱼᱟ, ᱚᱸᱰᱮ ᱦᱚᱸ ᱟᱞᱮ ᱯᱨᱚᱛᱛᱮᱠ 15 ᱫᱤᱱ ᱚᱱᱛᱚᱨ ᱚᱱᱛᱚᱨ ᱞᱮ ᱪᱟᱞᱟᱜᱼᱟ ᱯᱷᱨᱤ ᱚᱯᱷ ᱠᱚᱥᱴ ᱛᱮ, ᱯᱷᱨᱤ ᱛᱮ ᱯᱟᱲᱦᱟᱣ᱾ ᱮᱵᱚᱝ ᱚᱱᱱᱟᱱᱱᱚ ᱟᱛᱳ ᱠᱚᱨᱮ ᱦᱚᱸ, ᱡᱮᱢᱚᱱ ᱱᱤᱡᱮᱨᱟᱜ ᱟᱛᱳ ᱨᱮᱦᱚᱸ ᱤᱧ ᱯᱟᱲᱦᱟᱣ ᱠᱚᱣᱟ ᱜᱤᱫᱽᱨᱟᱹ ᱠᱚ᱾ ᱦᱮᱸ, ᱮᱵᱚᱝ ᱥᱟᱶ ᱥᱟᱶᱛᱮ ᱵᱤᱵᱷᱤᱱᱱᱚ ᱨᱟᱡᱽᱱᱳᱭᱛᱤᱠ ᱮᱵᱚᱝ ᱚᱨᱟᱡᱽᱱᱳᱭᱛᱤᱠ ᱡᱟᱦᱟᱸ ᱠᱚ ᱡᱤᱱᱤᱥ ᱠᱚ ᱜᱷᱚᱴᱟᱜ ᱠᱟᱱᱟ, ᱚᱨᱟᱡᱽᱱᱳᱭᱛᱤᱠ ᱮᱵᱚᱝ ᱵᱤᱵᱷᱤᱱᱱᱚ ᱨᱟᱡᱽᱱᱳᱭᱛᱤᱠ ᱵᱷᱟᱵᱮ ᱡᱟᱦᱟᱸ ᱠᱚ ᱡᱤᱱᱤᱥ ᱟᱵᱚ ᱥᱟᱶ ᱵᱷᱩᱞ ᱵᱟ ᱚᱱᱱᱟᱭ ᱜᱷᱚᱴᱟᱜ ᱠᱟᱱᱟ, ᱚᱱᱟ ᱠᱚ ᱱᱤᱭᱮ ᱢᱤᱫᱴᱮᱱ ᱡᱚᱱᱚᱥᱚᱪᱮᱛᱚᱱᱚᱛᱟ ᱨᱮᱱᱟᱜ ᱢᱤᱫᱴᱮᱱ ᱯᱨᱳᱜᱨᱟᱢ ᱮᱵᱚᱝ ᱡᱟᱛᱮ ᱦᱚᱲ ᱠᱚ ᱵᱟᱲᱟᱭ ᱫᱟᱲᱮᱭᱟᱜ ᱢᱟ ᱮᱵᱚᱝ ᱚᱱᱟ ᱠᱚ ᱮᱜᱮᱱᱥᱴ ᱨᱮ ᱰᱮᱯᱩᱴᱮᱥᱚᱱ ᱡᱚᱢᱟ᱾ ᱡᱮᱢᱚᱱ ᱡᱟᱫᱚᱵᱯᱩᱨ ᱤᱭᱩᱱᱤᱵᱷᱟᱨᱥᱤᱴᱤ ᱨᱮ ᱱᱤᱭᱟᱹ ᱫᱷᱟᱣ ᱵᱮᱥ ᱯᱨᱟᱭ 24ᱴᱤ ᱥᱴᱩᱰᱮᱱᱴ, ᱢᱟᱱᱮ ᱡᱟᱦᱟᱸᱭ ᱫᱚ ST ᱵᱟᱝ ᱠᱚ ᱦᱩᱭ ᱫᱟᱲᱮᱭᱟᱜᱼᱟ, ST ᱛᱟᱹᱞᱤᱠᱟ ᱢᱚᱫᱽᱫᱷᱮ ᱨᱮ ᱵᱟᱝ ᱠᱟᱱᱟ ᱠᱚ, ᱯᱚᱫᱚᱵᱤ ᱧᱮᱞ ᱠᱟᱛᱮ ᱵᱟᱲᱟᱭ ᱠᱟᱱᱟ, ᱛᱚ ᱩᱱᱠᱩ ᱮᱜᱮᱱᱥᱴ ᱨᱮ ᱟᱞᱮ ᱰᱮᱯᱩᱴᱮᱥᱚᱱ ᱞᱮ ᱮᱢ ᱟᱠᱟᱫᱟ᱾ ᱚᱱᱱᱟᱱᱱᱚ ᱠᱚᱞᱮᱡᱽ ᱨᱮᱦᱚᱸ ᱰᱮᱯᱩᱴᱮᱥᱚᱱ ᱮᱢ ᱦᱩᱭ ᱠᱟᱱᱟ ᱮᱵᱚᱝ ᱥᱚᱢᱟᱡᱽ ᱨᱮᱱᱟᱜ ᱵᱤᱵᱷᱤᱱᱱᱚ ᱯᱨᱚᱵᱞᱮᱢ ᱠᱚ ᱱᱤᱭᱮ ᱥᱚᱢᱟᱡᱽ ᱨᱮᱱ ᱯᱨᱚᱛᱛᱮᱠᱴᱟ ᱥᱛᱚᱨ ᱨᱮᱱ ᱦᱚᱲ ᱪᱮᱫ ᱞᱮᱠᱟ ᱵᱷᱟᱵᱛᱮ ᱟᱵᱚ ᱵᱚᱱ ᱥᱚᱪᱮᱛᱚᱱ ᱫᱟᱲᱮᱭᱟᱠᱚᱣᱟ, ᱚᱱᱟ ᱱᱤᱭᱮ ᱜᱮ ᱟᱞᱮᱭᱟᱜ ᱠᱟᱹᱢᱤ ᱦᱚᱨᱟ ᱫᱚ᱾ ᱱᱚᱜᱼᱚᱭ ᱡᱮ ᱠᱟᱹᱴᱤᱡ ᱨᱟᱡᱽᱟᱹᱨᱤ ᱨᱮᱱᱟᱜ ᱠᱟᱛᱷᱟᱢ ᱞᱟᱹᱭ ᱠᱮᱫᱟ, ᱡᱮ ᱛᱟᱦᱚᱞᱮ ᱱᱤᱛᱚᱜ ᱡᱟᱦᱟᱸᱭ ᱟᱵᱚᱨᱮᱱ MLA ᱠᱚᱠᱚ ᱦᱩᱭ ᱠᱟᱱᱟ, MP ᱠᱚᱠᱚ ᱦᱩᱭ ᱠᱟᱱᱟ, ᱩᱱᱠᱩ ᱠᱤ ᱟᱵᱚ ᱞᱟᱹᱜᱤᱫ ᱠᱚ ᱠᱟᱹᱢᱤᱭᱮᱫᱟ ᱛᱚ ᱡᱚᱛᱷᱟᱛ ᱥᱟᱺᱦᱤᱡ? ᱵᱮᱯᱟᱨ ᱛᱮᱫ ᱦᱩᱭᱩᱜ ᱠᱟᱱᱟ, ᱩᱱᱠᱩ ᱠᱤ ᱠᱚ ᱠᱟᱹᱢᱤᱭᱮᱫᱟ ᱥᱮ ᱵᱟᱝ, ᱱᱤᱭᱟᱹ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱩᱱᱠᱩ ᱠᱤ ᱠᱚ ᱠᱟᱹᱢᱤ ᱦᱚᱪᱚ ᱟᱠᱚ ᱠᱟᱱᱟ ᱥᱮ ᱵᱟᱝ, ᱱᱤᱭᱟᱹ ᱠᱟᱛᱷᱟ᱾ ᱠᱟᱨᱚᱱ ᱢᱟᱱᱮ ᱱᱤᱭᱟᱹ ᱠᱟᱛᱷᱟ ᱡᱚᱠᱷᱚᱱᱮᱢ ᱞᱟᱹᱭ ᱠᱮᱫᱟ, ᱤᱧ ᱟᱨ ᱢᱤᱫᱴᱮᱱ ᱥᱚᱵᱫᱚ ᱨᱮᱱᱟᱜ ᱵᱮᱵᱚᱦᱟᱨᱤᱧ ᱵᱮᱵᱚᱦᱟᱨᱟ, ᱚᱱᱟ ᱦᱩᱭᱩᱜ ᱠᱟᱱᱟ ᱵᱷᱳᱴ ᱯᱚᱞᱤᱴᱤᱠᱥ᱾ ᱤᱧ ᱟᱹᱫᱤᱵᱟᱹᱥᱤ ᱥᱚᱢᱟᱡᱽ ᱨᱮᱱᱟᱜ ᱵᱷᱳᱴ ᱞᱟᱹᱜᱤᱫ, ᱵᱷᱳᱴ ᱧᱟᱢ ᱞᱟᱹᱜᱤᱫ ᱢᱤᱫᱴᱮᱱ ᱥᱮᱱᱴᱤᱢᱮᱱᱴ ᱠᱚ ᱵᱮᱵᱚᱦᱟᱨ ᱮᱫᱟ, ᱡᱮ ᱢᱤᱫᱴᱮᱱ ᱟᱹᱫᱤᱵᱟᱹᱥᱤ ᱱᱮᱛᱟ, ᱮᱵᱚᱝ ᱩᱱᱤ ᱟᱹᱫᱤᱵᱟᱹᱥᱤ ᱱᱮᱛᱟ ᱥᱟᱢᱱᱮ ᱫᱚᱦᱚ ᱠᱟᱛᱮᱫ ᱵᱤᱵᱷᱤᱱᱱᱚ ᱚ-ᱟᱹᱫᱤᱵᱟᱹᱥᱤ ᱫᱚᱞ, ᱡᱟᱦᱟᱸᱭ ᱟᱹᱫᱤᱵᱟᱹᱥᱤ ᱥᱚᱢᱟᱡᱽ ᱱᱤᱡᱮᱨᱟᱜ ᱯᱨᱚᱭᱳᱡᱚᱱ ᱨᱮᱠᱚ ᱵᱮᱵᱚᱦᱟᱨ ᱠᱟᱫᱟ, ᱩᱱᱠᱩ ᱚ-ᱟᱹᱫᱤᱵᱟᱹᱥᱤ ᱫᱚᱞ ᱢᱤᱫᱴᱮᱱ ᱟᱹᱫᱤᱵᱟᱹᱥᱤ ᱱᱮᱛᱟ ᱥᱟᱢᱱᱮ ᱫᱚᱦᱚ ᱠᱟᱛᱮᱫ ᱥᱩᱫᱷᱩ ᱵᱷᱳᱴ ᱠᱚ ᱦᱟᱛᱟᱣ ᱮᱫᱟ᱾ ᱮᱵᱚᱝ ᱥᱩᱫᱷᱩ ᱵᱷᱳᱴ ᱠᱚ ᱦᱟᱛᱟᱣ ᱮᱫᱟ, ᱵᱷᱳᱴ ᱦᱟᱛᱟᱣ ᱞᱟᱦᱟ ᱮᱵᱚᱝ ᱯᱚᱨᱮ ᱨᱮ ᱠᱤᱪᱷᱩ ᱠᱤᱪᱷᱩ ᱠᱚ ᱠᱟᱹᱢᱤᱭᱮᱫᱟ᱾ ᱠᱤᱪᱷᱩ ᱠᱤᱪᱷᱩ ᱠᱟᱹᱢᱤ ᱵᱚᱞᱛᱮ ᱚᱱᱟ ᱠᱟᱹᱢᱤ ᱦᱚᱨᱟ ᱫᱚ ᱪᱮᱫ ᱞᱮᱠᱟ, ᱡᱮ ᱢᱤᱫᱴᱮᱱ ᱦᱚᱭᱛᱳ ᱢᱤᱫᱴᱮᱱ ᱥᱚᱢᱚᱥᱥᱟ ᱢᱮᱱᱟᱜᱼᱟ, ᱚᱱᱟ ᱥᱚᱢᱚᱥᱥᱟ ᱨᱮᱱᱟᱜ ᱟᱝᱥᱤᱠ ᱥᱚᱢᱟᱫᱷᱟᱱ ᱠᱤᱫᱟᱹᱧ, ᱡᱟᱛᱮ ᱢᱤᱫᱴᱮᱱ ᱵᱮᱞᱮᱱᱥ ᱛᱟᱦᱮᱱ ᱢᱟ, ᱡᱮ ᱦᱚᱲ ᱧᱮᱞ ᱦᱚᱸᱠᱚ ᱧᱮᱞ ᱠᱮᱫᱟ ᱡᱮ ᱵᱟᱝ, ᱱᱩᱠᱩ ᱠᱚ ᱨᱤᱠᱟᱹ ᱞᱮᱫᱟ, ᱱᱩᱠᱩ ᱠᱚ ᱪᱮᱥᱴᱟ ᱞᱮᱫᱟ, ᱠᱤᱱᱛᱩ ᱠᱚᱢᱯᱞᱤᱴ ᱥᱚᱢᱟᱫᱷᱟᱱ ᱫᱚ ᱵᱟᱝ ᱦᱩᱭᱩᱜ ᱠᱟᱱᱟ᱾ ᱡᱟᱦᱟᱸ ᱨᱮᱱᱟᱜ ᱜᱮ ᱟᱣᱩᱴᱠᱟᱢ ᱦᱩᱭᱩᱜ ᱠᱟᱱᱟ, ᱠᱷᱩᱵ ᱢᱤᱫᱴᱮᱱ ᱡᱚᱞᱚᱡᱚᱱᱛᱚ ᱯᱨᱚᱢᱟᱱ ᱦᱩᱭᱩᱜ ᱠᱟᱱᱟ ᱡᱮ ᱯᱷᱮᱠ ST certificate, ᱠᱷᱩᱵ ᱥᱚᱦᱚᱡ ᱵᱷᱟᱥᱟ ᱛᱮ ᱡᱩᱫᱤᱧ ᱞᱟᱹᱭᱟ᱾ ᱠᱟᱨᱚᱱ ᱱᱤᱭᱟᱹ ᱯᱷᱮᱠ ST certificate ᱠᱚᱫᱚ, ᱱᱤᱭᱟᱹ ᱠᱚᱫᱚ ᱠᱤᱱᱛᱩ ᱨᱟᱡᱽ ᱟᱹᱨᱤ ᱛᱮᱜᱮ ᱦᱤᱡᱩᱜᱼᱟ, ᱠᱟᱨᱟᱯᱴᱮᱰ ᱨᱟᱡᱽ ᱟᱹᱨᱤ ᱛᱮᱜᱮ ᱦᱤᱡᱩᱜᱼᱟ᱾ ᱟᱨᱚ ᱡᱩᱫᱤ ᱵᱷᱟᱜᱮ ᱛᱮᱜᱮᱧ ᱞᱟᱹᱭᱟ, ᱠᱟᱨᱚᱱ ᱯᱷᱮᱠ ST certificate ᱤᱧ, ᱟᱢ ᱵᱟ ᱡᱟᱦᱟᱸᱭ ᱜᱮ ᱚᱠᱚᱭ ᱵᱟᱠᱚ ᱤᱥᱩ ᱫᱟᱲᱮᱭᱟᱜᱼᱟ᱾ ᱱᱤᱭᱟᱹ ᱤᱥᱩ ᱞᱟᱹᱜᱤᱫ ᱢᱤᱫᱴᱮᱱ ᱯᱨᱚᱥᱮᱥ ᱛᱟᱦᱮᱱᱟ, ᱢᱤᱫᱴᱮᱱ ᱰᱮᱴᱟᱵᱮᱥ ᱨᱮ ᱚᱱᱟ ST certificate ᱨᱮᱱᱟᱜ ᱱᱟᱢᱵᱟᱨ, ᱨᱮᱡᱤᱥᱴᱟᱨᱰ ᱱᱟᱢᱵᱟᱨ ᱱᱤᱭᱟᱹ ᱠᱚ ᱛᱟᱦᱮᱱᱟ᱾ ᱮᱵᱚᱝ ᱱᱤᱭᱟᱹ ᱠᱚ ᱡᱚᱠᱷᱚᱱ ᱯᱷᱮᱠ ᱦᱤᱥᱟᱹᱵ ᱛᱮ ᱦᱤᱡᱩᱜ ᱠᱟᱱᱟ, ᱛᱟᱨ ᱢᱟᱱᱮ ᱯᱚᱨᱤᱥᱠᱟᱨ ᱵᱤᱵᱷᱤᱱᱱᱚ ᱨᱟᱡᱽᱱᱳᱭᱛᱤᱠ ᱫᱚᱞ ᱵᱟ ᱵᱤᱵᱷᱤᱱᱱᱚ ᱨᱟᱡᱽᱱᱳᱭᱛᱤᱠ ᱫᱚᱞ ᱨᱮᱱ ᱦᱚᱲ ᱠᱚᱣᱟᱜ ᱢᱚᱫᱚᱫ ᱛᱮ ᱢᱤᱫᱴᱮᱱ ᱠᱚᱨᱟᱯᱥᱚᱱ ᱢᱚᱫᱽᱫᱷᱮ ᱫᱤᱭᱮ ᱪᱟᱞᱟᱣ ᱠᱟᱛᱮᱫ ᱚᱱᱟ ᱠᱚ ᱡᱤᱱᱤᱥ ᱦᱩᱭᱩᱜ ᱠᱟᱱᱟ᱾ ᱛᱮᱦᱮᱧ ᱫᱚ ᱫᱷᱚᱨᱚᱢ ᱯᱩᱨᱩᱫᱷᱩᱞ ᱨᱟᱢᱫᱟᱥ ᱴᱩᱰᱩ ᱨᱟᱹᱥᱠᱟᱹ ᱡᱟᱱᱟᱢ ᱢᱟᱦᱟ ᱠᱟᱱᱟ᱾ ᱚᱸᱰᱮ ᱟᱢ ᱥᱮᱴᱮᱨ ᱞᱮᱱᱟ, ᱚᱸᱰᱮ ᱚᱱᱟ ᱟᱠᱷᱲᱟ ᱨᱮ ᱵᱟᱨ ᱯᱮ ᱠᱟᱛᱷᱟ ᱦᱚᱸᱢ ᱞᱟᱹᱭ ᱠᱮᱫᱟ᱾ ᱛᱟᱦᱚᱞᱮ ᱟᱢ ᱞᱟᱹᱭ ᱛᱟᱵᱚᱱ ᱢᱮ, ᱟᱵᱚ ᱱᱚᱜᱼᱚᱭ ᱡᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱟᱵᱚ ᱫᱷᱚᱨᱚᱢ ᱱᱤᱭᱮ ᱜᱮᱵᱚᱱ ᱨᱟᱯᱟᱪᱟᱜ ᱠᱟᱱᱟ, ᱢᱮᱱᱠᱷᱟᱱ ᱟᱵᱚᱣᱟᱜ ᱫᱷᱚᱨᱚᱢ ᱫᱚ ᱚᱠᱟ ᱦᱩᱭ ᱞᱮᱠ ᱠᱟᱱᱟ? ᱟᱵᱚ ᱫᱚ ᱦᱩᱭᱩᱜ ᱠᱟᱱᱟ ᱵᱚᱱ ᱯᱨᱚᱠᱨᱤᱛᱤ ᱯᱩᱡᱟᱨᱤ᱾ ᱟᱵᱚ ᱫᱚ ᱮᱠᱪᱩᱭᱮᱞᱤ ᱟᱵᱚ ᱫᱚ ᱢᱩᱨᱛᱤ ᱯᱩᱡᱟ ᱵᱟᱵᱚᱱ ᱠᱚᱨᱟᱣᱟ᱾ ᱛᱮᱦᱮᱧ ᱵᱤᱦᱟᱨ, ᱵᱟᱝᱜᱟᱞ, ᱳᱰᱤᱥᱟ, ᱡᱷᱟᱲᱠᱷᱚᱸᱰ ᱱᱚᱛᱮ ᱥᱟᱹᱨᱤ ᱥᱟᱨᱱᱟ ᱱᱤᱭᱮ ᱡᱟᱦᱟᱸ ᱨᱟᱯᱟᱪᱟᱜ ᱪᱟᱞᱟᱜ ᱠᱟᱱᱟ, ᱱᱤᱭᱟᱹ ᱨᱟᱯᱟᱪᱟᱜ ᱫᱚ ᱛᱮᱦᱮᱧ ᱫᱚ ᱵᱟᱝ ᱮᱦᱚᱵ ᱟᱠᱟᱱᱟ, ᱱᱤᱭᱟᱹ ᱨᱟᱯᱟᱪᱟᱜ ᱫᱚ ᱟᱹᱰᱤ ᱞᱟᱦᱟ ᱨᱮᱜᱮ ᱮᱦᱚᱵ ᱟᱠᱟᱱᱟ᱾ ᱮᱵᱚᱝ ᱱᱤᱭᱟᱹ ᱨᱟᱯᱟᱪᱟᱜ ᱨᱮᱱᱟᱜ ᱠᱟᱨᱚᱱ ᱟᱹᱰᱤ ᱢᱟᱨᱟᱝ ᱠᱟᱱᱟ᱾ ᱠᱤᱱᱛᱩ ᱟᱵᱚ ᱯᱳᱭᱞᱳ ᱱᱤᱭᱟᱹ ᱵᱩᱡᱽ ᱦᱩᱭᱩᱜ ᱛᱟᱵᱚᱱᱟ ᱡᱮ ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱫᱷᱚᱨᱚᱢ ᱪᱮᱫ ᱮ ᱞᱟᱹᱭ ᱫᱟᱭ᱾ ᱮᱵᱚᱝ ᱛᱟᱨᱯᱚᱨᱮ ᱟᱵᱚ ᱡᱩᱢᱤᱫ ᱠᱟᱛᱮᱫ ᱵᱤᱦᱟᱨ, ᱵᱮᱝᱜᱚᱞ, ᱳᱰᱤᱥᱟ, ᱟᱥᱟᱢ, ᱛᱟᱢᱟᱢ ᱵᱷᱟᱨᱚᱛ ᱫᱤᱥᱚᱢ ᱨᱮᱱ ᱥᱟᱱᱛᱟᱲ ᱠᱷᱮᱨᱣᱟᱞ ᱟᱵᱚ ᱡᱩᱢᱤᱫ ᱠᱟᱛᱮ ᱢᱤᱫᱴᱮᱱ ᱪᱷᱟᱢᱰᱟ, ᱢᱤᱫᱴᱮᱱ ᱫᱷᱚᱨᱚᱢ ᱨᱮᱱᱟᱜ ᱪᱷᱟᱢᱰᱟ ᱞᱟᱛᱟᱨ ᱨᱮ ᱦᱮᱡ ᱦᱩᱭᱩᱜ ᱛᱟᱵᱚᱱᱟ᱾ ᱱᱤᱭᱟᱹ ᱜᱮ ᱤᱧ ᱩᱪᱤᱛ ᱵᱚᱞᱮᱧ ᱢᱚᱱᱮᱭᱟ ᱟᱨᱠᱤ᱾ ᱴᱷᱤᱠ ᱜᱮᱭᱟ ᱜᱚᱢᱠᱮ, ᱟᱢᱫᱟ ᱥᱟᱨᱦᱟᱣ ᱟᱞᱮ ᱯᱟᱦᱴᱟ ᱠᱷᱚᱱ, ᱡᱚᱦᱟᱨ ᱜᱮ᱾ ᱡᱚᱦᱟᱨ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾